ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱯᱩᱨᱟᱹ ᱥᱮᱛᱟᱜ ᱥᱮᱛᱟᱜ ᱧᱚᱜ ᱜᱮ, ᱟᱹᱰᱤ ᱵᱮᱲᱟ ᱠᱟᱛᱮᱫ ᱫᱚ ᱦᱟᱸᱜ ᱵᱟᱝᱟ, ᱤᱱᱟᱹ ᱟᱬᱜᱟᱛ ᱧᱚᱜ ᱨᱮᱜᱮ ᱦᱟᱸᱜ ᱥᱮᱱ ᱦᱩᱭᱩᱜ ᱠᱟᱱᱟ ᱥᱮᱛᱟᱜ ᱦᱟᱴ᱾ ᱥᱩᱨ ᱨᱮ ᱦᱩᱭᱩᱜ ᱠᱟᱱᱟ, ᱟᱹᱰᱤ ᱥᱟᱺᱜᱤᱧ ᱫᱚ ᱵᱟᱝᱟ, ᱟᱞᱮ ᱴᱷᱮᱱ ᱠᱷᱚᱱ ᱦᱟᱸᱜ ᱛᱤᱱᱟᱹᱜ ᱤᱱᱟᱹ 10 ᱠᱤᱞᱳᱢᱤᱴᱟᱨ ᱵᱷᱤᱛᱤᱨ ᱨᱮᱱᱟᱜ ᱵᱮᱯᱟᱨ ᱠᱟᱱᱟ᱾ ᱦᱳᱭ᱾ ᱟᱫᱚ ᱥᱮᱱ ᱦᱩᱭᱩᱜ ᱠᱟᱱᱟ ᱟᱹᱰᱤ ᱫᱤᱱ ᱛᱟᱭᱚᱢ ᱚᱱᱛᱮ ᱦᱟᱸᱜ, ᱟᱹᱰᱤ ᱫᱤᱱ ᱠᱷᱚᱱ ᱵᱟᱝ ᱥᱮᱱ ᱦᱩᱭ ᱟᱠᱟᱱᱟ᱾ ᱟᱨ ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱫᱷᱩᱢᱥᱟᱹᱭ ᱦᱟᱴ, ᱟᱨ ᱚᱱᱟ ᱫᱚ ᱳᱭᱮᱥᱴ ᱵᱮᱝᱜᱚᱞ ᱨᱮ ᱯᱟᱲᱟᱜ ᱠᱟᱱᱟ᱾ ᱟᱞᱮ ᱫᱚ ᱦᱟᱸᱜ ᱩᱲᱤᱥᱥᱟ ᱨᱮ, ᱢᱟᱱᱮ ᱟᱞᱮ ᱫᱚ ᱦᱟᱸᱜ ᱵᱚᱰᱚᱨ ᱯᱟᱠᱷᱟ ᱯᱟᱠᱷᱤ ᱢᱮᱱᱟᱜ ᱞᱮᱭᱟ᱾ ᱦᱳᱭ, ᱦᱳᱭ᱾ ᱵᱚᱰᱚᱨ ᱠᱨᱚᱥ ᱞᱮᱠᱷᱟᱱ ᱜᱮ ᱦᱟᱸᱜ ᱚᱱᱟ ᱫᱷᱩᱢᱥᱟᱹᱭ ᱦᱟᱴ ᱫᱚ ᱦᱟᱸᱜ ᱥᱮᱴᱮᱨᱚᱜᱼᱟ᱾ ᱦᱳᱭ᱾ ᱟᱫᱚ ᱦᱟᱸᱜ ᱥᱟᱠᱨᱟᱛ ᱢᱟ ᱦᱟᱸᱜ ᱥᱮᱴᱮᱨ ᱩᱛᱟᱹᱨ ᱮᱱᱟ᱾ ᱦᱳᱭ᱾ ᱥᱟᱠᱨᱟᱛ ᱥᱮᱴᱮᱨᱮᱱ ᱠᱷᱟᱱ ᱢᱟ ᱦᱟᱸᱜ ᱮᱢᱟᱱ ᱛᱮᱢᱟᱱ ᱡᱤᱱᱤᱥ ᱠᱤᱨᱤᱧ ᱨᱮᱱᱟᱜ ᱢᱮᱱᱟᱜ ᱠᱟᱜᱼᱟ᱾ ᱱᱟᱣᱟ ᱡᱤᱱᱤᱥ ᱠᱚ᱾ ᱱᱟᱣᱟ ᱡᱤᱱᱤᱥ ᱠᱚ ᱠᱤᱪᱷᱩ ᱜᱟᱱ ᱠᱤᱨᱤᱧ ᱨᱮᱱᱟᱜ ᱢᱮᱱᱟᱜ ᱠᱟᱜᱼᱟ᱾ ᱡᱟᱦᱟᱸ ᱞᱮᱠᱟ ᱠᱤ ᱦᱟᱴᱟᱜ ᱠᱚ ᱯᱟᱞᱮ᱾ ᱦᱳᱭ, ᱦᱟᱴᱟᱜ ᱠᱚ, ᱛᱟᱯᱚᱨᱮ ᱴᱩᱠᱩᱡ ᱠᱚ, ᱪᱮᱞᱟᱝ ᱠᱚ᱾ ᱦᱳᱭ, ᱟᱹᱰᱤ ᱜᱟᱱ ᱡᱤᱱᱤᱥ ᱦᱟᱸᱜ ᱚᱱᱠᱟ ᱠᱤᱨᱤᱧ ᱨᱮᱱᱟᱜ ᱦᱮᱱᱟᱜᱼᱟ᱾ ᱟᱫᱚ ᱡᱟᱭᱦᱳᱠ, ᱱᱤᱛ ᱦᱟᱸᱜ ᱥᱮᱱ ᱦᱩᱭᱩᱜ ᱠᱟᱱᱟ᱾ ᱚᱸᱰᱮ ᱥᱮᱴᱮᱨ ᱛᱟᱭᱚᱢ ᱪᱮᱫ ᱠᱚ ᱡᱤᱱᱤᱥ ᱧᱟᱢᱚᱜ ᱠᱟᱱᱟ, ᱚᱱᱟ ᱠᱚ ᱦᱟᱸᱜ ᱠᱤᱨᱤᱧ ᱦᱩᱭᱩᱜᱼᱟ᱾ ᱤᱱᱟᱹ ᱛᱟᱭᱚᱢ ᱦᱟᱸᱜ ᱜᱩᱲ ᱠᱚ, ᱛᱟᱵᱮᱱ ᱠᱚ, ᱠᱷᱟᱹᱡᱟᱹᱲᱤ ᱠᱚ, ᱚᱱᱟ ᱠᱚ᱾ ᱦᱳᱭ, ᱦᱳᱭ᱾ ᱛᱟᱯᱚᱨᱮ ᱚᱸᱰᱮ ᱦᱟᱸᱜ ᱟᱹᱰᱤ ᱥᱩᱵᱤᱫᱷᱟ ᱛᱮ ᱧᱟᱢᱚᱜᱼᱟ ᱥᱮ᱾ ᱛᱟᱯᱚᱨᱮ ᱟᱨᱦᱚᱸ ᱟᱨ ᱵᱤᱴᱤ ᱵᱟᱠᱷᱨᱟ ᱦᱟᱸᱜ᱾ ᱱᱟᱣᱟ ᱫᱚᱛᱚ᱾ ᱦᱳᱭ, ᱵᱤᱴᱤ ᱫᱚ ᱦᱟᱸᱜ ᱯᱟᱞᱮ ᱯᱩᱭᱞᱩ ᱥᱟᱠᱨᱟᱛ ᱠᱟᱱ ᱛᱟᱭᱟ ᱱᱚᱣᱟ ᱫᱚ᱾ ᱦᱳᱭ᱾ ᱢᱟᱲᱟᱝ ᱢᱟᱱᱮ ᱯᱤᱴᱷᱟᱹ ᱞᱮᱴᱚ ᱠᱚ ᱡᱚᱢ ᱫᱟᱲᱮᱭᱟᱜᱼᱟ᱾ ᱢᱤᱫᱴᱮᱱ ᱥᱟᱠᱨᱟᱛ ᱫᱚᱭ ᱧᱮᱞ ᱯᱟᱨᱚᱢ ᱠᱟᱜᱼᱟᱭ, ᱢᱮᱱᱠᱷᱟᱱ ᱩᱱ ᱡᱚᱠᱷᱟᱜ ᱫᱚ ᱦᱟᱸᱜ ᱯᱩᱨᱟᱹ ᱵᱟᱞᱮ ᱜᱮ, ᱢᱮᱫ ᱵᱟᱝ ᱵᱷᱩᱥᱟᱹᱲ ᱟᱫᱮ ᱛᱟᱦᱮᱸᱫ᱾ ᱱᱤᱛ ᱫᱚ ᱦᱟᱸᱜ ᱮ ᱧᱮᱞ ᱧᱟᱢᱮᱜᱼᱟᱭ, ᱟᱫᱚ ᱱᱤᱛ ᱫᱚᱭ ᱡᱚᱢ ᱫᱟᱲᱮᱭᱟᱜᱼᱟᱭ᱾ ᱦᱟᱱᱟ ᱥᱟᱠᱨᱟᱛ ᱫᱚ ᱵᱟᱭ ᱡᱚᱢ ᱠᱟᱜᱼᱟᱭ, ᱱᱤᱭᱟᱹ ᱥᱟᱠᱨᱟᱛ ᱨᱮᱫᱚ ᱦᱟᱸᱜ ᱡᱚᱢ ᱧᱚᱜᱟᱭ᱾ ᱛᱚ ᱯᱩᱭᱞᱩ ᱥᱟᱠᱨᱟᱛ ᱞᱟᱹᱭ ᱜᱟᱱᱚᱜᱚᱜᱼᱟ ᱵᱤᱴᱤ ᱵᱟᱠᱷᱨᱟ, ᱚᱱᱟ ᱠᱷᱟᱹᱛᱤᱨ ᱦᱟᱸᱜ ᱥᱮᱴᱮᱨ ᱞᱮᱱ ᱜᱮᱞᱮ᱾ ᱤᱱᱟᱹ ᱛᱟᱭᱚᱢ ᱦᱟᱸᱜ ᱚᱱᱛᱮ ᱨᱮ ᱦᱟᱸᱜ ᱪᱮᱫ ᱠᱚ ᱦᱟᱸᱜ ᱦᱟᱴ ᱵᱟᱴ ᱦᱩᱭᱩᱜ ᱠᱟᱱᱟ, ᱚᱱᱟ ᱠᱚᱞᱮ ᱵᱟᱲᱟᱭ ᱦᱚᱪᱚ ᱯᱮ ᱛᱟᱵᱚᱱᱟ᱾ ᱟᱫᱚ ᱥᱟᱠᱨᱟᱛ ᱠᱚ ᱥᱮᱴᱮᱨᱱᱟ ᱥᱮ ᱯᱟᱨᱟᱵᱽ ᱠᱚ ᱚᱠᱟ ᱞᱮᱠᱟ ᱯᱮ ᱢᱟᱱᱟᱣᱮᱫ ᱛᱟᱵᱚᱱᱟ ᱟᱯᱮ ᱥᱮᱫ ᱨᱮ, ᱚᱱᱟ ᱠᱚ ᱠᱚᱢᱮᱱᱴ ᱠᱟᱛᱮᱫ ᱵᱟᱲᱟᱭ ᱦᱚᱪᱚ ᱞᱮᱯᱮ᱾ ᱟᱨ ᱟᱞᱮ ᱢᱟ ᱦᱟᱸᱜ ᱱᱚᱜᱼᱚᱭ ᱱᱚᱝᱠᱟ ᱦᱟᱸᱜ ᱞᱮ ᱧᱮᱞ ᱦᱚᱪᱚ ᱯᱮᱭᱟ, ᱟᱯᱰᱮᱴ ᱢᱟ ᱦᱟᱸᱜ ᱞᱮ ᱮᱢ ᱜᱮᱭᱟ, ᱱᱤᱦᱟᱹᱛ ᱯᱮ ᱵᱟᱲᱟᱭ ᱫᱟᱲᱮᱭᱟᱜᱼᱟ᱾ ᱟᱯᱮ ᱥᱮᱫᱟᱜ ᱦᱟᱸᱜ ᱵᱟᱞᱮ ᱵᱟᱲᱟᱭ ᱫᱟᱲᱮᱭᱟᱜᱼᱟ, ᱟᱯᱮ ᱠᱚᱢᱮᱱᱴ ᱠᱟᱛᱮᱫ ᱨᱮᱦᱚᱸ ᱵᱟᱲᱟᱭ ᱦᱚᱪᱚ᱾ ᱦᱳᱭ᱾ ᱛᱚ ᱥᱮᱱ ᱦᱩᱭᱩᱜᱼᱟ᱾ ᱪᱚᱞᱚ᱾ ᱪᱚᱞᱚ ᱛᱚᱵᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱟᱞᱮ ᱚᱲᱟᱜ ᱥᱩᱨ ᱨᱮᱱᱟᱜ ᱢᱟᱫ ᱡᱷᱟᱲ ᱠᱟᱱᱟ᱾ ᱟᱨ ᱱᱤᱛᱚᱜ ᱦᱟᱸᱜ ᱜᱟᱹᱰᱤ ᱞᱮ ᱥᱴᱟᱨᱴ ᱠᱟᱜᱼᱟ, ᱱᱚᱜᱼᱚᱭ ᱞᱮ ᱚᱰᱚᱠᱚᱜ ᱠᱟᱱᱟ᱾ ᱟᱨ ᱟᱞᱮ ᱱᱚᱣᱟ ᱴᱚᱞᱟ ᱦᱟᱸᱜ, ᱟᱞᱮ ᱴᱚᱞᱟ ᱯᱟᱨᱚᱢ ᱵᱟᱲᱟᱛᱮ ᱱᱟᱥᱮᱱᱟᱜ ᱤᱱᱠᱟᱹ ᱛᱤᱱᱟᱹᱜ ᱜᱟᱱ, ᱤᱱᱟᱹ ᱦᱚᱸ 2-3 ᱢᱤᱱᱤᱴ ᱜᱟᱱ ᱫᱚ ᱞᱟᱜᱟᱣ ᱜᱚᱫᱚᱜ ᱜᱮᱭᱟ᱾ ᱛᱚ ᱱᱚᱜᱼᱚᱭ ᱱᱚᱝᱠᱟᱛᱮ ᱟᱞᱮᱭᱟᱜ ᱦᱚᱨ ᱫᱚ ᱟᱹᱰᱤ ᱜᱟᱱ ᱜᱮ ᱠᱷᱟᱨᱟᱯᱟ᱾ ᱱᱚᱛᱮ ᱫᱚ ᱦᱟᱥᱟ ᱦᱚᱨ ᱠᱟᱱᱟ᱾ ᱟᱨ ᱤᱱᱟᱹ ᱛᱟᱭᱚᱢ ᱱᱚᱜᱼᱚᱭ ᱱᱚᱰᱮ ᱠᱷᱚᱡ ᱦᱟᱸᱜ ᱢᱩᱨᱩᱢ ᱦᱚᱨ, ᱤᱱᱟᱹ ᱛᱟᱭᱚᱢ ᱦᱟᱸᱜ ᱠᱚᱝᱠᱨᱤᱴ ᱦᱚᱨ ᱧᱟᱢᱚᱜᱼᱟ᱾ ᱱᱚᱜᱼᱚᱭ ᱱᱚᱣᱟ ᱫᱚ ᱦᱟᱸᱜ ᱢᱩᱨᱩᱢ ᱦᱚᱨ ᱠᱟᱱ ᱛᱟᱞᱮᱭᱟ, ᱦᱟᱥᱟ ᱢᱮᱥᱟ ᱢᱩᱨᱩᱢ᱾ ᱤᱱᱟᱹ ᱯᱚᱨᱮ ᱦᱟᱸᱜ ᱠᱚᱝᱠᱨᱤᱴ ᱦᱚᱨ ᱧᱟᱢᱚᱜᱼᱟ᱾ ᱠᱚᱝᱠᱨᱤᱴ ᱦᱚᱨ ᱛᱟᱭᱚᱢ ᱦᱟᱸᱜ ᱢᱮᱱ ᱨᱳᱰ, ᱢᱟᱱᱮ ᱟᱞᱮᱭᱟᱜ ᱢᱮᱱ ᱨᱳᱰ᱾ ᱟᱹᱛᱩ ᱫᱷᱟᱨᱮ ᱛᱮ ᱡᱟᱦᱟᱸ ᱪᱟᱞᱟᱣ ᱟᱠᱟᱱᱟ᱾ ᱟᱞᱮ ᱫᱚ ᱠᱟᱹᱴᱤᱡ ᱵᱷᱤᱛᱤᱨ ᱧᱚᱜ ᱞᱮ ᱵᱚᱞᱚᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱠᱚᱝᱠᱨᱤᱴ ᱦᱚᱨ ᱯᱟᱨᱚᱢ ᱠᱟᱛᱮᱫ ᱦᱟᱸᱜ ᱯᱤᱪᱚ ᱥᱚᱲᱚᱠ ᱞᱮ ᱧᱟᱢ ᱠᱟᱜᱼᱟ᱾ ᱱᱚᱣᱟ ᱫᱚ ᱦᱟᱸᱜ ᱟᱞᱮᱭᱟᱜ ᱢᱮᱱ ᱨᱳᱰ ᱠᱟᱱᱟ᱾ ᱱᱤᱭᱟᱹ ᱛᱟᱭᱚᱢ ᱟᱨ ᱢᱤᱫᱴᱟᱝ ᱢᱮᱱ ᱨᱳᱰ ᱧᱟᱢᱚᱜᱼᱟ, ᱚᱱᱟ ᱫᱚ ᱦᱟᱸᱜ ᱱᱚᱲᱜᱚᱡᱟ ᱪᱷᱚᱠᱚ, ᱟᱞᱮᱭᱟᱜ ᱡᱟᱦᱟᱸ ᱪᱷᱚᱠᱚ ᱢᱮᱱᱟᱜᱼᱟ, ᱱᱚᱲᱜᱚᱡᱟ ᱪᱷᱚᱠᱚ ᱠᱷᱚᱱ ᱚᱱᱟ ᱨᱳᱰ ᱫᱚ ᱥᱤᱫᱷᱟᱹ ᱪᱟᱞᱟᱣ ᱠᱟᱱᱟ, ᱚᱱᱠᱟᱛᱮ ᱱᱚᱲᱜᱚᱡᱟ ᱪᱷᱚᱠᱚ ᱥᱮᱱᱛᱮ ᱥᱤᱫᱷᱟᱹ ᱵᱟᱹᱨᱯᱟᱫᱟ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱯᱩᱨᱟᱹ ᱢᱮᱱ ᱨᱳᱰ ᱞᱮ ᱥᱮᱴᱮᱨ ᱠᱟᱜᱼᱟ, ᱢᱮᱱᱫᱚ ᱡᱟᱦᱟᱸ ᱨᱳᱰ ᱵᱟᱹᱨᱯᱟᱫᱟ ᱥᱮᱫ ᱪᱟᱞᱟᱣ ᱠᱟᱱᱟ, ᱚᱱᱟ ᱨᱳᱰ ᱛᱮᱞᱮ ᱥᱮᱱᱚᱜ ᱠᱟᱱᱟ᱾ ᱱᱚᱲᱜᱚᱡᱟ ᱪᱷᱚᱠᱚ ᱞᱮ ᱯᱟᱨᱚᱢ ᱠᱟᱜᱼᱟ, ᱱᱤᱛᱚᱜ ᱫᱚ ᱦᱟᱸᱜ ᱥᱚᱵᱟᱱᱰᱤᱦᱤ ᱪᱷᱚᱠᱚ ᱥᱮᱴᱮᱨᱚᱜ ᱠᱟᱱᱟ᱾ ᱤᱱᱟᱹ ᱛᱟᱭᱚᱢ ᱦᱟᱸᱜ ᱡᱚᱡᱚᱢ ᱥᱮᱫ ᱞᱮ ᱟᱹᱪᱩᱨᱚᱜᱼᱟ, ᱥᱤᱫᱷᱟᱹ ᱞᱮ ᱪᱟᱞᱟᱜᱼᱟ ᱚᱱᱠᱟᱛᱮ ᱵᱤᱨ ᱦᱚᱨᱛᱮ ᱫᱷᱩᱢᱥᱟᱹᱭ ᱦᱟᱴ᱾ ᱟᱨ ᱱᱤᱛᱚᱜ ᱫᱚ ᱯᱷᱟᱭᱱᱟᱞᱤ ᱫᱷᱩᱢᱥᱟᱹᱭ ᱦᱟᱴ ᱞᱮ ᱥᱮᱴᱮᱨ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱢᱟᱲᱟᱝ ᱨᱮ ᱛᱤᱱᱟᱹᱜ ᱵᱷᱤᱲ᱾ ᱱᱚᱰᱮ ᱫᱚ ᱦᱟᱸᱜ ᱦᱟᱴ ᱦᱩᱭᱩᱜ ᱠᱟᱱᱟ᱾ ᱵᱷᱤᱰᱤᱭᱳ ᱨᱮᱫᱚ ᱦᱟᱸᱜ 3 ᱢᱤᱱᱤᱴ ᱨᱮᱞᱮ ᱥᱮᱴᱮᱨ ᱟᱠᱟᱱᱟ, ᱢᱮᱱᱠᱷᱟᱱ ᱥᱟᱹᱨᱤ ᱨᱮᱫᱚ ᱦᱟᱸᱜ ᱛᱟᱞᱟ ᱜᱷᱚᱱᱴᱟ ᱜᱟᱱ ᱞᱟᱜᱟᱣ ᱠᱟᱜ ᱞᱮᱭᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱨᱳᱰ ᱠᱚ ᱯᱩᱨᱟᱹ ᱡᱟᱢ ᱪᱟᱵᱟ ᱟᱠᱟᱱᱟ᱾ ᱟᱨ ᱞᱮᱯᱷᱴ ᱥᱟᱭᱤᱰ ᱨᱮ ᱦᱟᱴ ᱦᱩᱭᱩᱜ ᱠᱟᱱᱟ᱾ ᱧᱮᱞ ᱦᱚᱪᱚ ᱯᱮᱭᱟᱞᱮ, ᱜᱟᱹᱰᱤ ᱠᱚᱞᱮ ᱯᱟᱨᱠᱤᱝ ᱧᱚᱜ ᱞᱮᱜᱮ, ᱤᱱᱟᱹ ᱯᱚᱨᱮ ᱦᱟᱸᱜ ᱥᱟᱱᱟᱢ ᱞᱮᱠᱟᱱᱟᱜ ᱵᱚᱱ ᱧᱮᱞ ᱫᱟᱲᱮᱭᱟᱜᱼᱟ᱾ ᱟᱨ ᱱᱤᱛᱚᱜ ᱫᱚ ᱜᱟᱹᱰᱤ ᱠᱚ ᱯᱟᱨᱠᱤᱝ ᱠᱟᱛᱮᱫ ᱦᱟᱸᱜ ᱦᱟᱴ ᱥᱮᱱ ᱞᱮ ᱥᱮᱱᱚᱜ ᱠᱟᱱᱟ᱾ ᱯᱩᱭᱞᱩ ᱪᱮᱫ ᱡᱤᱱᱤᱥ ᱞᱮ ᱦᱟᱛᱟᱣᱮᱜᱼᱟ, ᱚᱱᱟ ᱠᱟᱹᱴᱤᱡ ᱞᱮ ᱧᱮᱞ ᱦᱚᱪᱚ ᱯᱮ ᱛᱟᱵᱚᱱᱟ᱾ ᱫᱮᱞᱟ ᱛᱚᱵᱮ ᱯᱩᱭᱞᱩ ᱡᱤᱱᱤᱥ ᱪᱮᱫ ᱞᱮ ᱦᱟᱛᱟᱣᱮᱜᱼᱟ, ᱱᱟᱥᱮᱱᱟᱜ ᱵᱚᱱ ᱧᱮᱞ ᱧᱚᱜᱟ᱾ ᱟᱨ ᱱᱤᱛᱚᱜ ᱫᱚ ᱯᱩᱭᱞᱩ ᱡᱤᱱᱤᱥ ᱴᱷᱮᱱ ᱞᱮ ᱥᱮᱴᱮᱨ ᱟᱠᱟᱱᱟ᱾ ᱯᱩᱭᱞᱩ ᱨᱮ ᱟᱞᱮ ᱫᱚ ᱠᱟᱨᱟᱦᱤ ᱞᱮ ᱵᱟᱪᱷᱟᱭᱮᱜᱼᱟ, ᱪᱮᱫᱟᱜ ᱥᱮ ᱠᱟᱹᱴᱤᱡ ᱛᱟᱞᱟᱝ ᱡᱩᱫᱤ ᱵᱤᱞᱚᱢᱚᱜᱼᱟ, ᱠᱟᱨᱟᱦᱤ ᱵᱟᱝ ᱧᱟᱢᱚᱜᱼᱟ᱾ ᱟᱫᱚ ᱢᱩᱪᱟᱹᱫ ᱨᱮ ᱜᱚᱴᱟ ᱦᱟᱱᱛᱮ ᱱᱟᱛᱮ ᱯᱟᱱᱛᱮ ᱦᱩᱭᱩᱜᱼᱟ, ᱠᱩᱝᱠᱟᱹᱞ ᱚᱲᱟᱜ ᱥᱮᱱ ᱦᱩᱭᱩᱜᱼᱟ, ᱟᱨ ᱚᱸᱰᱮ ᱥᱮᱱ ᱞᱮᱠᱷᱟᱱ ᱥᱚᱠᱛᱚ ᱫᱟᱢ ᱠᱚ ᱞᱟᱹᱭᱟ, ᱥᱚᱠᱛᱚ ᱫᱟᱢ ᱠᱚ ᱞᱟᱹᱭᱟ᱾ ᱱᱚᱰᱮ ᱡᱟᱦᱟᱸ ᱛᱤᱱᱟᱹᱜ ᱫᱟᱢ, ᱚᱱᱟ ᱨᱮᱱᱟᱜ ᱰᱚᱵᱚᱞ ᱴᱨᱤᱯᱩᱞ ᱫᱟᱢ ᱛᱟᱦᱮᱱᱟ ᱤᱱᱟᱹ ᱚᱠᱛᱚ ᱫᱚ, ᱡᱚᱠᱷᱚᱱ ᱮᱴᱟᱜ ᱨᱮ ᱵᱟᱝ ᱧᱟᱢᱚᱜᱼᱟ, ᱦᱟᱴ ᱠᱚᱨᱮ ᱠᱩᱝᱠᱟᱹᱞ ᱚᱲᱟᱜ ᱰᱟᱭᱨᱮᱠᱴ ᱥᱮᱱ ᱦᱩᱭᱩᱜᱼᱟ᱾ ᱚᱱᱟ ᱠᱷᱟᱹᱛᱤᱨ ᱯᱩᱭᱞᱩ ᱫᱚ ᱰᱤᱥᱟᱭᱤᱰ ᱠᱮᱜᱼᱟ ᱞᱮ ᱠᱟᱨᱟᱦᱤ ᱵᱚᱱ ᱦᱟᱛᱟᱣᱟ, ᱪᱮᱫᱟᱜ ᱥᱮ ᱛᱟᱭᱚᱢ ᱵᱤᱫᱟᱹᱞ ᱫᱚ ᱱᱚᱣᱟ ᱡᱤᱱᱤᱥ ᱫᱚ ᱵᱟᱝ ᱧᱟᱢᱚᱜᱼᱟ᱾ ᱚᱱᱟ ᱠᱷᱟᱹᱛᱤᱨ ᱢᱤᱫᱴᱟᱝ ᱵᱟᱪᱷᱟᱣ ᱦᱩᱭᱱᱟ᱾ ᱟᱨ ᱠᱟᱨᱟᱦᱤ ᱨᱮᱱᱟᱜ ᱫᱟᱢ ᱫᱚ ᱫᱷᱩᱢᱥᱟᱹᱭ ᱦᱟᱴ ᱨᱮᱫᱚ 30 ᱴᱟᱠᱟ, ᱥᱩᱫᱷᱩ 30 ᱴᱟᱠᱟ᱾ ᱢᱮᱱᱠᱷᱟᱱ ᱟᱞᱮ ᱥᱮᱫ ᱨᱮᱫᱚ 50 ᱴᱟᱠᱟ ᱪᱮᱛᱟᱱ ᱨᱮ, 60 ᱴᱟᱠᱟ, 70 ᱴᱟᱠᱟ, 80 ᱴᱟᱠᱟ ᱚᱱᱠᱟ ᱠᱚ ᱟᱹᱠᱷᱨᱤᱧᱮᱜᱼᱟ᱾ ᱱᱚᱰᱮ ᱫᱚ ᱥᱩᱫᱷᱩ 30 ᱴᱟᱠᱟ᱾ ᱤᱱᱟᱹ ᱛᱟᱭᱚᱢ ᱢᱤᱫᱴᱟᱝ ᱴᱩᱠᱩᱡ ᱵᱚᱱ ᱧᱮᱞᱟ, ᱴᱩᱠᱩᱡ ᱦᱚᱸᱵᱚᱱ ᱧᱮᱞ ᱫᱟᱲᱮᱭᱟᱜᱼᱟ ᱦᱟᱸᱜ ᱛᱤᱱᱟᱹᱜ ᱫᱟᱢ᱾ ᱴᱷᱤᱠ ᱜᱮᱭᱟ, ᱛᱚᱵᱮ ᱴᱩᱠᱩᱡ ᱴᱷᱮᱱᱤᱧ ᱪᱟᱞᱟᱣ ᱞᱮᱱ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱴᱩᱠᱩᱡ ᱵᱟᱪᱷᱟᱣ ᱦᱩᱭᱩᱜ ᱠᱟᱱᱟ᱾ ᱟᱨ ᱢᱤᱫᱴᱟᱝ ᱴᱩᱠᱩᱡ ᱯᱷᱟᱭᱱᱟᱞᱤ ᱵᱟᱪᱷᱟᱣ ᱦᱩᱭᱱᱟ᱾ ᱴᱩᱠᱩᱡ ᱨᱮᱱᱟᱜ ᱫᱟᱢ ᱫᱚ ᱦᱩᱭᱩᱜ ᱠᱟᱱᱟ 60 ᱴᱟᱠᱟ᱾ ᱱᱚᱜᱼᱚᱭ ᱡᱮ ᱦᱩᱰᱤᱧ ᱧᱚᱜ ᱴᱩᱠᱩᱡᱟᱜ ᱫᱟᱢ ᱦᱩᱭᱩᱜ ᱠᱟᱱᱟ 60 ᱴᱟᱠᱟ᱾ ᱟᱞᱮ ᱥᱮᱫ ᱨᱮᱫᱚ ᱱᱚᱣᱟ ᱦᱩᱰᱤᱧᱟᱜ ᱴᱩᱠᱩᱡ ᱨᱮᱱᱟᱜ ᱫᱟᱢ ᱫᱚ 100 ᱴᱟᱠᱟ᱾ ᱢᱮᱱᱫᱚ ᱟᱠᱟᱥ ᱯᱟᱛᱟᱞ ᱯᱷᱚᱨᱚᱠ ᱢᱮᱱᱟᱜᱼᱟ᱾ ᱫᱷᱩᱢᱥᱟᱹᱭ ᱦᱟᱴ ᱨᱮᱫᱚ ᱠᱟᱹᱴᱤᱡ ᱥᱚᱦᱚᱡᱽ ᱛᱮ ᱧᱟᱢᱚᱜ ᱠᱟᱱᱟ, ᱠᱟᱹᱴᱤᱡ ᱥᱩᱵᱤᱫᱷᱟ ᱛᱮ ᱧᱟᱢᱚᱜ ᱠᱟᱱᱟ᱾ ᱴᱷᱤᱠ ᱜᱮᱭᱟ ᱛᱚᱵᱮ, ᱠᱟᱨᱟᱦᱤ ᱟᱨ ᱴᱩᱠᱩᱡ ᱦᱩᱭᱱᱟ᱾ ᱤᱱᱟᱹ ᱛᱟᱭᱚᱢ ᱦᱟᱴ ᱵᱷᱤᱛᱨᱤ ᱥᱮᱱ ᱵᱚᱱ ᱥᱮᱱᱚᱜᱼᱟ᱾ ᱤᱱᱟᱹ ᱢᱟᱲᱟᱝ ᱨᱮ ᱠᱟᱹᱴᱤᱡ ᱜᱟᱹᱰᱤ ᱴᱷᱮᱱ ᱱᱚᱣᱟ ᱵᱚᱱ ᱫᱚᱦᱚ ᱦᱚᱴᱚ ᱠᱟᱜᱼᱟ, ᱤᱱᱟᱹ ᱯᱚᱨᱮ ᱦᱟᱴ ᱥᱮᱱ ᱵᱚᱱ ᱫᱟᱬᱟ ᱵᱟᱲᱟᱭᱟ᱾ ᱟᱨ ᱱᱤᱛᱚᱜ ᱫᱚ ᱦᱟᱸᱜ ᱫᱷᱩᱢᱥᱟᱹᱭ ᱦᱟᱴ ᱵᱷᱤᱛᱨᱤ ᱥᱮᱱ ᱵᱚᱞᱚ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱦᱟᱴ ᱨᱮ ᱛᱤᱱᱟᱹᱜ ᱵᱷᱤᱲ, ᱚᱱᱟ ᱦᱚᱸᱵᱚᱱ ᱴᱷᱤᱠᱟᱹ ᱫᱟᱲᱮᱭᱟᱜ ᱠᱟᱱᱟ᱾ ᱛᱟᱲᱟᱢ ᱨᱮᱱᱟᱜ ᱡᱟᱭᱜᱟ ᱵᱟᱹᱱᱩᱜᱼᱟ, ᱟᱹᱰᱤ ᱜᱟᱱ ᱜᱮ ᱦᱚᱲ ᱠᱚ ᱥᱮᱴᱮᱨ ᱟᱠᱟᱱᱟ, ᱪᱮᱫᱟᱜ ᱥᱮ ᱥᱟᱠᱨᱟᱛ ᱦᱟᱴ ᱠᱟᱱᱟ᱾ ᱤᱱᱟᱹ ᱛᱟᱭᱚᱢ ᱦᱟᱸᱜ ᱱᱤᱭᱟᱹ ᱯᱚᱨᱮ ᱫᱚ ᱦᱟᱸᱜ ᱟᱫᱚ ᱥᱟᱠᱨᱟᱛ ᱥᱮᱴᱮᱨ ᱩᱛᱟᱹᱨᱚᱜᱼᱟ, ᱟᱨ ᱫᱚ ᱦᱟᱴ ᱠᱚ ᱚᱱᱠᱟ ᱵᱟᱹᱱᱩᱜᱼᱟ ᱢᱟᱨᱟᱝ ᱦᱟᱴ, ᱚᱱᱟ ᱠᱷᱟᱹᱛᱤᱨ ᱠᱟᱹᱴᱤᱡ ᱛᱟᱞᱟᱝ ᱵᱷᱤᱲ ᱧᱚᱜ ᱢᱮᱱᱟᱜ ᱠᱟᱜᱼᱟ᱾ ᱱᱤᱛᱚᱜ ᱫᱚ ᱜᱩᱲ ᱫᱚᱠᱟᱱ ᱨᱮ ᱯᱷᱟᱭᱱᱟᱞ ᱥᱮᱴᱮᱨ ᱦᱩᱭ ᱟᱠᱟᱱᱟ᱾ ᱜᱩᱲ ᱢᱟᱲᱟᱝ ᱠᱟᱹᱴᱤᱡ ᱧᱮᱞ ᱦᱩᱭᱩᱜ ᱠᱟᱱᱟ, ᱜᱩᱲ ᱦᱚᱸ ᱟᱹᱰᱤ ᱨᱚᱠᱚᱢ ᱨᱮᱴ ᱛᱮᱠᱚ ᱟᱹᱠᱷᱨᱤᱧᱮᱜᱼᱟ᱾ ᱤᱧ ᱡᱟᱦᱟᱸ ᱨᱤᱧ ᱦᱟᱛᱟᱣᱮᱜᱼᱟ ᱱᱚᱰᱮ ᱫᱚ ᱦᱟᱸᱜ 55 ᱴᱟᱠᱟ ᱛᱮ, ᱟᱨ ᱤᱱᱟᱹ ᱯᱟᱠᱷᱟᱯᱟᱹᱠᱷᱤ ᱨᱮᱫᱚ ᱦᱟᱸᱜ 60 ᱴᱟᱠᱟ ᱛᱮ, ᱟᱨᱦᱚᱸ ᱤᱱᱠᱟᱹ ᱜᱮ ᱚᱠᱟ ᱠᱚᱨᱮ ᱛᱟᱨ 50 ᱴᱟᱠᱟ ᱛᱮ, ᱢᱟᱱᱮ ᱚᱠᱚᱭ ᱚᱠᱟ ᱞᱮᱠᱟᱭ ᱟᱹᱠᱷᱨᱤᱧ ᱫᱟᱲᱮᱭᱟᱜ ᱠᱟᱱᱟ, ᱚᱠᱚᱭ ᱞᱚᱜᱚᱱ ᱪᱟᱵᱟ ᱥᱟᱱᱟᱭᱮ ᱠᱟᱱᱟ ᱠᱟᱹᱴᱤᱡ ᱨᱮᱴ ᱮ ᱠᱚᱢ ᱧᱚᱜᱮᱜᱼᱟ, ᱚᱠᱚᱭ ᱠᱟᱹᱴᱤᱡ ᱵᱟᱝ ᱪᱟᱵᱟ ᱥᱟᱱᱟᱭᱮ ᱠᱟᱱᱟ ᱩᱱᱤ ᱫᱚ ᱵᱟᱹᱲᱛᱤ ᱧᱚᱜᱮᱜᱼᱟᱭ, ᱚᱠᱚᱭ ᱡᱟᱹᱥᱛᱤ ᱞᱩᱵᱷᱤ ᱧᱚᱜᱼᱟᱭ ᱩᱱᱤ ᱫᱚ ᱠᱟᱹᱴᱤᱡ ᱮ ᱫᱟᱢ ᱧᱚᱜᱮᱜᱼᱟᱭ, ᱟᱨ ᱚᱠᱚᱭ ᱡᱟᱹᱥᱛᱤ ᱵᱟᱭ ᱞᱩᱵᱷᱤᱭᱟ ᱩᱱᱤ ᱫᱚ ᱠᱚᱢ ᱫᱟᱢ ᱧᱚᱜᱮᱜᱼᱟᱭ᱾ ᱚᱱᱠᱟᱛᱮ ᱡᱟᱹᱦᱩ ᱵᱮᱯᱟᱨ ᱠᱚ ᱪᱟᱹᱞᱩ ᱠᱟᱜᱼᱟ᱾ ᱪᱚᱞᱚ ᱛᱚᱵᱮ ᱱᱤᱭᱟᱹ ᱛᱟᱭᱚᱢ ᱟᱨ ᱢᱤᱫ ᱥᱮᱱ ᱵᱚᱱ ᱥᱮᱱ ᱧᱚᱜᱚᱜᱼᱟ᱾ ᱟᱨ ᱱᱤᱛᱚᱜ ᱫᱚ ᱱᱩᱲᱤᱭᱟᱹ ᱫᱚᱠᱟᱱ ᱥᱮᱫ ᱥᱮᱴᱮᱨ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱩᱲᱤᱭᱟᱹ ᱦᱟᱛᱟᱣ ᱦᱩᱭᱩᱜ ᱠᱟᱱᱟ᱾ ᱱᱚᱣᱟ ᱫᱚ ᱡᱚᱢ ᱵᱟᱠᱷᱨᱟ ᱦᱟᱛᱟᱣ ᱦᱩᱭᱩᱜ ᱠᱟᱱᱟ, ᱵᱚᱸᱜᱟ ᱠᱚ ᱵᱟᱠᱷᱨᱟ ᱫᱚ ᱵᱟᱝᱟ, ᱡᱚᱢ ᱵᱟᱠᱷᱨᱟ ᱦᱟᱛᱟᱣ ᱦᱩᱭᱩᱜ ᱠᱟᱱᱟ᱾ ᱠᱟᱹᱴᱤᱡ ᱛᱟᱞᱟᱝ ᱜᱩᱲ ᱠᱚ ᱥᱟᱞᱟᱜ ᱱᱩᱲᱤᱭᱟᱹ ᱢᱮᱥᱟ ᱠᱟᱛᱮ ᱡᱩᱫᱤ ᱯᱤᱴᱷᱟᱹ ᱠᱚ ᱵᱮᱱᱟᱣ ᱦᱩᱭᱩᱜᱼᱟ, ᱛᱚᱵᱮ ᱠᱟᱹᱴᱤᱡ ᱛᱟᱞᱟᱝ ᱴᱮᱥᱴ ᱧᱚᱜ ᱵᱩᱡᱷᱟᱹᱜᱼᱟ᱾ ᱚᱱᱟ ᱠᱷᱟᱹᱛᱤᱨ ᱱᱚᱣᱟ ᱱᱩᱲᱤᱭᱟᱹ ᱫᱚᱠᱟᱱ ᱥᱮᱴᱮᱨ ᱠᱟᱱᱟ᱾ ᱱᱩᱲᱤᱭᱟᱹ ᱫᱟᱢ ᱦᱚᱸ ᱟᱹᱰᱤ ᱮᱯᱚᱴ ᱥᱮᱯᱚᱴ, ᱢᱮᱱᱫᱚ 20 ᱴᱟᱠᱟ ᱠᱷᱚᱡ ᱢᱮᱱᱟᱜ ᱠᱟᱜᱼᱟ, 20 ᱴᱟᱠᱟ, 30 ᱴᱟᱠᱟ, 40 ᱴᱟᱠᱟ, 50 ᱴᱟᱠᱟ, ᱱᱚᱜᱼᱚ ᱱᱚᱝᱠᱟ, ᱢᱟᱱᱮ ᱵᱷᱮᱜᱟᱨ ᱵᱷᱮᱜᱟᱨ᱾ ᱟᱨ ᱱᱤᱛᱚᱜ ᱫᱚ ᱦᱟᱴᱟᱜ ᱴᱷᱮᱱ ᱥᱮᱴᱮᱨ ᱦᱩᱭ ᱟᱠᱟᱱᱟ᱾ ᱦᱟᱴᱟᱜ ᱱᱤᱦᱟᱹᱛᱤ ᱜᱩᱲ ᱠᱷᱟᱹᱡᱟᱹᱲᱤ ᱛᱟᱵᱮᱱ ᱠᱚ ᱡᱚᱠᱷᱚᱱ ᱥᱤᱯᱤ ᱦᱩᱭᱩᱜᱼᱟ, ᱡᱮ ᱦᱟᱴᱟᱜ ᱢᱟ ᱫᱚᱨᱠᱟᱨᱚᱜ ᱠᱟᱱᱟ, ᱱᱟᱣᱟ ᱦᱟᱴᱟᱜ, ᱛᱟᱨᱯᱚᱨᱮ ᱮᱢᱟᱱ ᱛᱮᱢᱟᱱ ᱠᱟᱹᱢᱤ ᱵᱟᱠᱷᱨᱟ ᱦᱚᱸ ᱱᱟᱣᱟ ᱦᱟᱴᱟᱜ ᱫᱚᱨᱠᱟᱨᱚᱜ ᱠᱟᱱ ᱜᱮᱭᱟ ᱥᱟᱠᱨᱟᱛ ᱨᱮᱫᱚ᱾ ᱴᱷᱤᱠ ᱜᱮᱭᱟ, ᱛᱚᱵᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱨ ᱱᱟᱣᱟ ᱦᱟᱴᱟᱜ ᱢᱤᱫᱴᱟᱝ ᱦᱟᱛᱟᱣ ᱦᱩᱭᱩᱜ ᱠᱟᱱᱟ᱾ ᱱᱚᱸᱰᱮᱱᱟᱜ ᱨᱮᱴ ᱦᱩᱭᱩᱜ ᱠᱟᱱᱟ ᱱᱟᱣᱟ ᱦᱟᱴᱟᱜ ᱨᱮᱫᱚ 100 ᱴᱟᱠᱟ, 100 ᱴᱟᱠᱟ, ᱟᱨ ᱟᱫᱷᱟ ᱫᱚ 150 ᱴᱟᱠᱟ, ᱟᱨ ᱟᱫᱷᱟ ᱫᱚ ᱟᱨᱦᱚᱸ ᱵᱟᱹᱲᱛᱤ ᱜᱮᱭᱟ᱾ ᱢᱮᱱᱫᱚ ᱠᱳᱣᱟᱞᱤᱴᱤ ᱤᱫᱤ ᱠᱟᱛᱮᱫ, ᱚᱠᱟ ᱠᱚ ᱱᱟᱥᱮᱱᱟᱜ ᱤᱱᱠᱟᱹ ᱞᱤᱪᱟᱹᱲ ᱫᱷᱟᱨᱟ ᱧᱮᱞᱚᱜ ᱠᱟᱱᱟ, ᱚᱱᱟ ᱠᱚᱫᱚ ᱦᱟᱸᱜ 100 ᱴᱟᱠᱟ, ᱟᱨ ᱚᱠᱟ ᱠᱚ ᱠᱳᱣᱟᱞᱤᱴᱤ ᱧᱚᱜᱟ, ᱚᱱᱟ ᱠᱚᱫᱚ 150 ᱴᱟᱠᱟ᱾ ᱱᱚᱜᱼᱚ ᱱᱚᱝᱠᱟ ᱱᱚᱛᱮᱱᱟᱜ ᱦᱟᱴ ᱵᱟᱴ ᱵᱮᱯᱟᱨ ᱟᱨ ᱫᱟᱢ ᱠᱚ᱾ ᱟᱨ ᱟᱯᱮ ᱥᱮᱫᱟᱜ ᱫᱟᱢ ᱠᱚ ᱚᱠᱟ ᱞᱮᱠᱟ, ᱠᱚᱢᱮᱱᱴ ᱠᱟᱛᱮᱫ ᱦᱟᱸᱜ ᱵᱟᱲᱟᱭ ᱦᱚᱪᱚᱧ ᱯᱮ᱾ ᱦᱟᱴᱟᱜ ᱠᱚᱨᱮᱱᱟᱜ ᱫᱟᱢ, ᱴᱩᱠᱩᱡ ᱠᱚᱨᱮᱱᱟᱜ ᱫᱟᱢ, ᱠᱟᱨᱟᱦᱤ ᱠᱚᱨᱮᱱᱟᱜ ᱫᱟᱢ᱾ ᱴᱷᱤᱠ ᱜᱮᱭᱟ, ᱛᱚᱵᱮ ᱢᱤᱫᱴᱟᱝ ᱦᱟᱴᱟᱜ ᱦᱟᱛᱟᱣ ᱛᱟᱭᱚᱢ ᱢᱤᱫᱴᱟᱝ ᱡᱚᱱᱚᱜ ᱞᱤᱧ ᱦᱟᱛᱟᱣ ᱛᱟᱨᱟ ᱠᱮᱜᱼᱟ, ᱤᱱᱟᱹ ᱛᱟᱭᱚᱢ ᱢᱟᱲᱟᱝ ᱥᱮᱫ ᱵᱚᱱ ᱥᱮᱱᱚᱜᱼᱟ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱦᱟᱸᱜ ᱞᱩᱜᱽᱲᱤ ᱫᱚᱠᱟᱱ ᱠᱟᱱᱟ᱾ ᱥᱟᱹᱨᱤᱜᱮ ᱟᱯᱮ ᱦᱚᱸ ᱚᱱᱠᱟ ᱜᱮᱯᱮ ᱧᱮᱞ ᱠᱟᱜᱼᱟ, ᱞᱩᱜᱽᱲᱤ ᱫᱚᱠᱟᱱ ᱠᱟᱱᱟ᱾ ᱟᱨ ᱞᱩᱜᱽᱲᱤ ᱫᱚ ᱦᱟᱸᱜ ᱤᱫᱤ ᱦᱩᱭᱩᱜ ᱠᱟᱱᱟ ᱵᱤᱴᱤ ᱵᱟᱠᱷᱨᱟ, ᱡᱮᱦᱮᱛᱩ ᱵᱤᱴᱤᱭᱟᱜ ᱯᱩᱭᱞᱩ ᱥᱟᱠᱨᱟᱛ ᱠᱟᱱᱟ᱾ ᱟᱹᱞᱤᱧ ᱵᱟᱠᱷᱨᱟ ᱫᱚ ᱦᱟᱸᱜ ᱱᱟᱥᱮ ᱱᱟᱥᱮ ᱠᱚᱢ ᱠᱚᱢ ᱫᱟᱢᱟᱜ ᱤᱫᱤ ᱨᱮᱦᱚᱸ ᱜᱟᱱᱚᱜ ᱜᱮᱭᱟ, ᱢᱮᱱᱠᱷᱟᱱ ᱵᱤᱴᱤ ᱵᱟᱠᱷᱨᱟ ᱫᱚ ᱠᱟᱹᱴᱤᱡ ᱵᱮᱥ ᱧᱚᱜᱟᱜ ᱧᱮᱞ ᱦᱩᱭᱩᱜ ᱠᱟᱱᱟ᱾ ᱵᱤᱴᱤᱭᱟᱜ ᱚᱠᱟ ᱵᱟᱹᱱᱩᱜᱼᱟ, ᱚᱱᱟᱞᱤᱧ ᱤᱫᱤᱭᱟᱭᱟ᱾ ᱵᱤᱴᱤᱭᱟᱜ ᱡᱤᱱᱥ ᱥᱮᱴ ᱵᱟᱹᱱᱩᱜ ᱠᱟᱜᱼᱟ, ᱢᱮᱱᱫᱚ ᱡᱤᱱᱥ ᱯᱮᱱᱴ ᱵᱟᱹᱱᱩᱜᱼᱟ, ᱡᱤᱱᱥ ᱫᱚᱛᱚ ᱵᱟᱹᱱᱩᱜ ᱠᱟᱜᱼᱟ, ᱟᱹᱞᱤᱧᱟᱜ ᱢᱟ ᱦᱟᱸᱜ ᱢᱮᱱᱟᱜ ᱠᱟᱜ ᱜᱮᱭᱟ᱾ ᱚᱱᱟ ᱠᱷᱟᱹᱛᱤᱨ ᱵᱤᱴᱤ ᱵᱟᱠᱷᱨᱟ ᱛᱮᱦᱮᱧ ᱫᱚ ᱠᱟᱹᱴᱤᱡ ᱡᱤᱱᱥ ᱠᱚᱯᱲᱟ ᱨᱮᱱᱟᱜ ᱠᱤᱪᱷᱤ ᱦᱟᱛᱟᱣ ᱦᱩᱭᱩᱜ ᱠᱟᱱᱟ ᱰᱨᱮᱥ, ᱢᱮᱱᱫᱚ ᱡᱤᱱᱥ ᱯᱮᱱᱴ ᱢᱤᱫᱴᱟᱝ ᱦᱟᱛᱟᱣ ᱦᱩᱭᱩᱜ ᱠᱟᱱᱟ, ᱡᱤᱱᱥ ᱥᱟᱨᱴ ᱢᱤᱫᱴᱟᱝ ᱢᱤᱫᱴᱟᱝ ᱦᱟᱛᱟᱣ ᱦᱩᱭᱩᱜ ᱠᱟᱱᱟ ᱵᱤᱴᱤ ᱵᱟᱠᱷᱨᱟ᱾ ᱠᱟᱹᱴᱤᱡ ᱛᱟᱞᱟᱝ ᱵᱤᱴᱤ ᱱᱚᱣᱟ ᱫᱚ ᱦᱟᱸᱜ ᱥᱟᱠᱨᱟᱛ ᱨᱮ ᱦᱚᱨᱚᱜ ᱧᱚᱜᱟᱭ᱾ ᱛᱚ ᱡᱟᱦᱩ ᱢᱚᱴᱟᱢᱩᱴᱤ ᱤᱱᱟᱹ 500 ᱵᱷᱤᱛᱤᱨ ᱨᱮᱞᱮ ᱧᱟᱢ ᱠᱟᱜᱼᱟ, ᱟᱹᱰᱤ ᱵᱮᱥᱟᱜ ᱜᱮ᱾ ᱴᱷᱤᱠ ᱜᱮᱭᱟ, ᱛᱚᱵᱮ ᱵᱤᱴᱤᱭᱟᱜ ᱰᱨᱮᱥ ᱦᱟᱛᱟᱣ ᱛᱟᱭᱚᱢ ᱠᱟᱹᱴᱤᱡ ᱛᱟᱞᱟᱝ ᱢᱟᱲᱟᱝ ᱥᱮᱫ ᱵᱚᱱ ᱥᱮᱱᱚᱜᱼᱟ, ᱤᱱᱟᱹ ᱛᱟᱭᱚᱢ ᱪᱮᱫ ᱠᱚ ᱦᱟᱸᱜ ᱦᱟᱛᱟᱣ ᱦᱩᱭᱩᱜ ᱠᱟᱱᱟ ᱚᱱᱛᱮᱱᱟᱜ ᱵᱚᱱ ᱧᱮᱞ ᱧᱚᱜᱟ᱾ ᱟᱨ ᱱᱤᱛᱚᱜ ᱫᱚ ᱟᱞᱮ ᱢᱤᱫᱴᱮᱱ ᱰᱮᱱᱥᱚᱨ ᱜᱤᱫᱽᱨᱟᱹ ᱞᱚᱠᱷᱚᱱ ᱥᱟᱞᱟᱜ ᱧᱮᱯᱮᱞ ᱦᱩᱭ ᱟᱠᱟᱱᱟ᱾ ᱞᱚᱠᱷᱚᱱ ᱫᱚ ᱡᱟᱢᱵᱚᱱᱤ ᱟᱹᱛᱩ ᱨᱤᱱᱤᱡ ᱠᱟᱱᱟᱭ᱾ ᱱᱩᱭ ᱫᱚ ᱡᱚᱜᱚᱫᱷᱟᱛᱨᱤ ᱢᱮᱞᱟ ᱨᱮ ᱡᱟᱦᱟᱸ ᱠᱷᱟᱫ ᱠᱷᱟᱫ ᱮᱱᱮᱡ ᱤᱧ ᱮᱱᱮᱡ ᱞᱮᱜᱼᱟ, ᱚᱱᱟ ᱮᱱᱮᱡ ᱡᱚᱠᱷᱟᱜ ᱱᱩᱭ ᱫᱚ ᱥᱟᱭᱤᱰ ᱰᱮᱱᱥᱚᱨ ᱞᱮᱠᱟᱛᱮ ᱛᱟᱦᱮᱸ ᱠᱟᱱᱟᱭ᱾ ᱛᱚ ᱱᱩᱭ ᱫᱚ ᱦᱟᱸᱜ ᱥᱩᱨ ᱧᱚᱜᱤᱡ ᱠᱟᱱᱟᱭ, ᱚᱱᱟ ᱠᱷᱟᱹᱛᱤᱨ ᱠᱟᱹᱴᱤᱡ ᱧᱮᱯᱮᱞ ᱦᱩᱭᱱᱟ᱾ ᱱᱤᱭᱟᱹ ᱛᱟᱭᱚᱢ ᱱᱤᱛᱚᱜ ᱫᱚ ᱢᱟᱲᱟᱝ ᱥᱮᱫ ᱠᱟᱹᱴᱤᱡ ᱵᱚᱱ ᱥᱮᱱᱚᱜᱼᱟ, ᱢᱟᱲᱟᱝ ᱥᱮᱫ ᱨᱮ ᱟᱨ ᱪᱮᱫ ᱡᱤᱱᱤᱥ ᱠᱚ ᱦᱟᱛᱟᱣ ᱦᱩᱭᱩᱜ ᱠᱟᱱᱟ ᱚᱱᱟ ᱵᱚᱱ ᱧᱮᱞ ᱧᱚᱜᱟ᱾ ᱟᱨ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱚᱨᱠᱮᱥᱴᱨᱟ ᱥᱮ ᱪᱮᱫ ᱦᱩᱭᱩᱜ ᱠᱟᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱳ ᱱᱩᱜᱼᱩ ᱱᱩᱭ ᱮᱝᱠᱚᱨᱤᱝ ᱧᱚᱜᱮᱜᱼᱟᱭ, ᱢᱟᱹᱭᱤᱠ ᱛᱮ ᱵᱷᱟᱥᱚᱱᱮᱜᱼᱟᱭ, ᱪᱮᱫ ᱠᱚ ᱛᱟᱨ ᱦᱟᱸᱜ ᱥᱟᱭᱨᱤ ᱠᱚᱭ ᱞᱟᱹᱭᱮᱜᱼᱟᱭ ᱥᱮ ᱪᱮᱫ ᱠᱚ᱾ ᱟᱨ ᱱᱚᱰᱮ ᱦᱟᱸᱜ ᱯᱷᱳᱱ ᱯᱮ ᱠᱚᱭ ᱫᱚᱦᱚ ᱠᱟᱜᱼᱟᱭ, ᱡᱟᱦᱳ ᱚᱨᱠᱮᱥᱴᱨᱟ ᱥᱮᱨᱮᱧᱮᱜᱼᱟᱭ ᱥᱮ ᱮᱱᱮᱡᱮᱜᱼᱟᱭ ᱵᱟᱹᱧ ᱴᱷᱤᱠᱟᱹ ᱫᱟᱲᱮᱭᱟᱜ ᱠᱟᱱᱟ᱾ ᱱᱟᱥᱮᱱᱟᱜ ᱜᱤᱧ ᱠᱚᱭᱚᱜ ᱞᱮᱫᱮᱭᱟ, ᱪᱮᱫ ᱠᱚ ᱛᱟᱨᱮ ᱟᱹᱠᱷᱨᱤᱧᱮᱜᱼᱟᱭ ᱪᱮᱫ ᱪᱚᱝ ᱱᱚᱰᱮ ᱥᱮᱨᱮᱧ ᱠᱟᱛᱮᱫ᱾ ᱟᱨ ᱦᱟᱱᱮ ᱵᱩᱛᱩᱞ ᱠᱚᱭ ᱫᱮᱠᱷᱟᱣ ᱵᱟᱲᱟᱭᱮᱜᱼᱟ, ᱡᱟᱦᱟᱸ ᱜᱚᱫ ᱟᱠᱟᱱ ᱜᱮ, ᱚᱠᱚᱭ ᱦᱟᱛᱟᱣ ᱠᱟᱛᱷᱟ ᱠᱚ ᱦᱟᱛᱟᱣᱟ ᱟᱨ ᱵᱟᱝ ᱦᱟᱛᱟᱣ ᱠᱟᱛᱷᱟ ᱵᱟᱠᱚ ᱦᱟᱛᱟᱣᱟ᱾ ᱟᱨ ᱟᱫᱷᱟᱱ ᱫᱚ ᱚᱨᱠᱮᱥᱴᱨᱟ ᱵᱷᱟᱹᱵᱤ ᱠᱟᱛᱮᱫ ᱠᱚ ᱛᱤᱸᱜᱩ ᱟᱠᱟᱱᱟ, ᱯᱟᱞᱮ ᱪᱮᱫ ᱠᱚ ᱮᱱᱮᱡ ᱥᱮᱨᱮᱧ ᱠᱚ ᱦᱩᱭᱩᱜᱼᱟ᱾ ᱛᱚ ᱡᱟᱦᱟᱸ ᱜᱚᱫ ᱟᱠᱟᱱ ᱜᱮ, ᱱᱤᱛᱚᱜ ᱫᱚ ᱡᱩᱛᱟᱹ ᱫᱚᱠᱟᱱ ᱥᱮᱫ ᱠᱟᱹᱴᱤᱡ ᱵᱚᱱ ᱥᱮᱱᱚᱜᱼᱟ᱾ ᱵᱤᱴᱤ ᱵᱟᱠᱷᱨᱟ ᱢᱤᱫᱴᱟᱝ ᱡᱩᱛᱟᱹ ᱫᱚᱨᱠᱟᱨ᱾ ᱵᱤᱴᱤᱭᱟᱜ ᱡᱩᱛᱟᱹ ᱠᱟᱹᱴᱤᱡ ᱵᱮᱥ ᱧᱚᱜᱟᱜ ᱠᱟᱹᱴᱤᱡ ᱵᱟᱹᱱᱩᱜ ᱠᱟᱜᱼᱟ, ᱚᱱᱟ ᱠᱷᱟᱹᱛᱤᱨ ᱱᱤᱛᱚᱜ ᱫᱚ ᱡᱩᱛᱟᱹ ᱫᱚᱠᱟᱱ ᱵᱚᱱ ᱥᱮᱱ ᱧᱚᱜᱚᱜᱼᱟ᱾ ᱟᱨ ᱯᱷᱟᱭᱱᱟᱞᱤ ᱱᱤᱛᱚᱜ ᱫᱚ ᱛᱟᱵᱮᱱ ᱦᱟᱛᱟᱣ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱥᱩᱯᱚᱨ ᱠᱷᱚᱱ ᱩᱯᱚᱨ ᱛᱟᱵᱮᱱ ᱧᱟᱢ ᱦᱩᱭ ᱟᱠᱟᱱᱟ, ᱟᱹᱰᱤ ᱠᱳᱣᱟᱞᱤᱴᱤ ᱛᱟᱵᱮᱱ ᱧᱟᱢ ᱦᱩᱭ ᱟᱠᱟᱱᱟ᱾ ᱱᱚᱰᱮ ᱠᱷᱚᱡ ᱛᱟᱵᱮᱱ ᱠᱤᱞᱳ ᱫᱚ 50 ᱴᱟᱠᱟ ᱠᱟᱛᱮᱫ᱾ ᱡᱟᱦᱳ ᱢᱚᱴᱟᱢᱩᱴᱤ ᱟᱹᱰᱤ ᱵᱷᱟᱹᱜᱤᱭᱟᱜ ᱧᱟᱢ ᱦᱩᱭ ᱟᱠᱟᱱᱟ᱾ ᱱᱤᱛᱚᱜ ᱛᱟᱵᱮᱱ ᱤᱫᱤ ᱦᱩᱭᱩᱜ ᱠᱟᱱᱟ, ᱛᱟᱵᱮᱱ ᱥᱟᱞᱟᱜ ᱛᱮ ᱟᱨ ᱢᱤᱫᱴᱟᱝ ᱠᱷᱟᱹᱡᱟᱹᱲᱤ ᱵᱚᱥᱛᱟ ᱤᱫᱤ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱠᱷᱟᱹᱡᱟᱹᱲᱤ ᱵᱚᱥᱛᱟᱭ ᱤᱢᱟᱹᱧ ᱠᱟᱱᱟᱭ᱾ ᱟᱨ ᱠᱷᱟᱹᱡᱟᱹᱲᱤ ᱵᱚᱥᱛᱟ ᱤᱫᱤ ᱦᱩᱭᱱᱟ, ᱠᱷᱟᱹᱡᱟᱹᱲᱤ ᱦᱩᱭᱱᱟ, ᱛᱟᱵᱮᱱ ᱦᱩᱭᱱᱟ, ᱜᱩᱲ ᱦᱚᱸ ᱦᱩᱭᱱᱟ᱾ ᱤᱱᱟᱹ ᱛᱟᱭᱚᱢ ᱟᱨ ᱪᱮᱫ ᱠᱚ ᱵᱟᱹᱠᱤ ᱦᱮᱱᱟᱜᱼᱟ ᱢᱟᱲᱟᱝ ᱥᱮᱫ ᱵᱚᱱ ᱧᱮᱞᱟ᱾ ᱟᱨ ᱱᱤᱛᱚᱜ ᱫᱚ ᱪᱷᱟᱸᱠᱟᱣ ᱡᱤᱱᱤᱥ ᱠᱤᱪᱷᱤ ᱦᱟᱛᱟᱣ ᱦᱩᱭᱩᱜ ᱠᱟᱱᱟ ᱵᱤᱴᱤ ᱵᱟᱠᱷᱨᱟ, ᱪᱮᱫᱟᱜ ᱥᱮ ᱯᱤᱴᱷᱟᱹ ᱞᱮᱴᱚ ᱢᱟ ᱦᱟᱸᱜ ᱵᱤᱴᱤ ᱡᱟᱦᱟᱸᱭ ᱡᱚᱢᱟᱭ ᱚᱱᱟ ᱢᱟ ᱥᱟᱱᱟᱢ ᱠᱚᱜᱮ ᱵᱚᱱ ᱵᱟᱰᱟᱭᱟ, ᱰᱟᱴᱟ ᱠᱚ ᱟᱹᱣᱨᱤ ᱚᱢᱚᱱ ᱯᱩᱨᱟᱹᱣᱟᱭᱟ ᱡᱷᱚᱛᱚ᱾ ᱚᱱᱟ ᱠᱷᱟᱹᱛᱤᱨ ᱯᱤᱴᱷᱟᱹ ᱞᱮᱴᱚ ᱢᱟ ᱦᱟᱸᱜ ᱡᱟᱦᱟᱸ ᱡᱟᱞ ᱡᱟᱞ ᱛᱮ ᱡᱚᱢᱟᱭ, ᱟᱨ ᱚᱱᱟ ᱵᱟᱫᱮ ᱟᱡ ᱵᱟᱠᱷᱨᱟ ᱫᱚ ᱠᱤᱪᱷᱤ ᱪᱷᱟᱸᱠᱟᱣ ᱡᱤᱱᱤᱥ ᱤᱫᱤ ᱦᱩᱭᱩᱜ ᱠᱟᱱᱟ, ᱚᱱᱟ ᱠᱚ ᱪᱷᱟᱸᱠᱟᱣ ᱠᱟᱛᱮᱫ, ᱚᱱᱟ ᱠᱚ ᱥᱟᱵ ᱠᱟᱛᱮᱫ, ᱚᱱᱟ ᱠᱚ ᱦᱟᱸᱜ ᱮ ᱡᱚᱢᱟᱭ, ᱤᱱᱟᱹ ᱠᱷᱟᱡ ᱫᱚ ᱠᱩᱥᱤ ᱧᱚᱜ ᱮ ᱵᱩᱡᱷᱟᱹᱣᱟᱭ᱾ ᱚᱱᱟ ᱠᱷᱟᱹᱛᱤᱨ ᱠᱟᱹᱴᱤᱡ ᱨᱤᱯᱷᱟᱭᱤᱱ ᱥᱩᱱᱩᱢ ᱤᱫᱤ ᱦᱩᱭᱩᱜ ᱠᱟᱱᱟ, ᱚᱱᱟ ᱥᱟᱞᱟᱜ ᱛᱮ ᱠᱤᱪᱷᱤ ᱪᱷᱟᱸᱠᱟᱣ ᱡᱤᱱᱤᱥ ᱤᱫᱤ ᱦᱩᱭᱩᱜ ᱠᱟᱱᱟ᱾ ᱯᱷᱟᱭᱱᱟᱞᱤ ᱦᱟᱴ ᱵᱟᱴ ᱪᱟᱵᱟ ᱟᱠᱟᱱᱟ, ᱱᱤᱛᱚᱜ ᱫᱚ ᱵᱟᱦᱨᱮ ᱥᱮᱱ ᱵᱚᱱ ᱚᱰᱚᱠᱚᱜᱼᱟ᱾ ᱱᱚᱜᱼᱚᱭ ᱦᱚᱨ ᱦᱚᱨ ᱛᱮᱞᱮ ᱥᱮᱱᱚᱜ ᱠᱟᱱᱟ, ᱢᱮᱱᱫᱚ ᱦᱟᱴ ᱢᱩᱪᱟᱹᱫ ᱠᱟᱱᱟ ᱱᱚᱣᱟ ᱫᱚ᱾ ᱱᱤᱛ ᱫᱚ ᱦᱟᱸᱜ ᱢᱮᱱ ᱨᱳᱰ ᱞᱮ ᱚᱰᱚᱠ ᱮᱱᱟ, ᱛᱟᱨᱯᱚᱨᱮ ᱜᱟᱹᱰᱤ ᱥᱮᱫ ᱞᱮ ᱥᱮᱱᱚᱜᱼᱟ, ᱤᱱᱟᱹ ᱛᱟᱭᱚᱢ ᱚᱱᱟ ᱠᱚ ᱞᱳᱰᱤᱝ ᱵᱟᱲᱟ ᱠᱟᱛᱮᱫ ᱦᱟᱸᱜ ᱚᱲᱟᱜ ᱥᱮᱱ ᱥᱮᱱ ᱦᱩᱭᱩᱜᱼᱟ᱾ ᱴᱷᱤᱠ ᱜᱮᱭᱟ, ᱢᱟᱲᱟᱝ ᱥᱮᱫᱟᱜ ᱥᱤᱱ ᱵᱚᱱ ᱧᱮᱞ ᱧᱚᱜᱟ ᱛᱚᱵᱮ᱾ ᱯᱩᱨᱟᱹᱯᱩᱨᱤ ᱱᱤᱛᱚᱜ ᱫᱚ ᱯᱮᱠᱤᱝ ᱪᱟᱵᱟ ᱦᱩᱭᱱᱟ ᱜᱟᱹᱰᱤ ᱨᱮ᱾ ᱱᱤᱛ ᱫᱚ ᱜᱟᱹᱰᱤ ᱠᱟᱹᱴᱤᱡ ᱤᱧ ᱟᱹᱪᱩᱨ ᱧᱚᱜᱮᱜᱼᱟ᱾ ᱜᱟᱹᱰᱤ ᱟᱹᱪᱩᱨ ᱛᱟᱭᱚᱢ ᱦᱟᱸᱜ ᱟᱫᱚ ᱥᱤᱫᱷᱟᱹ ᱥᱤᱫᱷᱟᱹ ᱱᱚᱣᱟ ᱵᱮᱝᱜᱚᱞ ᱥᱮᱫ ᱠᱷᱚᱡ ᱟᱫᱚ ᱩᱰᱤᱥᱟ ᱥᱮᱱ ᱜᱤᱧ ᱢᱚᱦᱰᱟᱜᱼᱟ᱾ ᱢᱮᱱᱫᱚ ᱟᱞᱮ ᱚᱲᱟᱜ ᱥᱮᱱᱤᱧ ᱢᱚᱦᱰᱟᱜᱼᱟ᱾ ᱤᱧ ᱥᱩᱢᱩᱝ ᱫᱚ ᱵᱟᱝᱟ ᱦᱟᱸᱜ, ᱡᱷᱚᱛᱚ ᱜᱮ ᱦᱟᱸᱜ ᱞᱮ ᱥᱮᱱᱚᱜᱼᱟ᱾ ᱱᱤᱛᱚᱜ ᱟᱫᱚ ᱦᱟᱸᱜ ᱜᱟᱹᱰᱤ ᱟᱹᱪᱩᱨ ᱠᱟᱹᱢᱤ ᱠᱚ ᱪᱟᱵᱟᱭᱮᱱᱟ᱾ ᱱᱤᱛ ᱫᱚ ᱠᱟᱹᱴᱤᱡ ᱫᱮᱡ ᱵᱟᱲᱟ ᱦᱩᱭᱩᱜ ᱠᱟᱱᱟ, ᱴᱷᱤᱠ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱜᱟᱹᱰᱤ ᱵᱷᱤᱛᱨᱤ ᱠᱷᱚᱡ ᱱᱚᱣᱟ ᱥᱤᱱ ᱫᱚᱞᱮ ᱧᱮᱞ ᱦᱚᱪᱚᱭᱮᱫ ᱯᱮ ᱛᱟᱵᱚᱱᱟ᱾ ᱯᱩᱨᱟᱹ ᱥᱟᱭᱠᱮᱞ ᱛᱮᱠᱚ ᱯᱮᱨᱮᱡ ᱪᱟᱵᱟ ᱠᱟᱜᱼᱟ᱾ ᱟᱹᱰᱤ ᱡᱳᱨ ᱜᱮ ᱵᱷᱤᱲ ᱪᱟᱵᱟ ᱟᱠᱟᱱᱟ, ᱪᱮᱫᱟᱜ ᱥᱮ ᱥᱟᱠᱨᱟᱛ ᱦᱟᱴ ᱠᱟᱱᱟ ᱥᱮ, ᱚᱱᱟ ᱠᱷᱟᱹᱛᱤᱨ ᱯᱩᱨᱟᱹᱯᱩᱨᱤ ᱵᱷᱤᱲ᱾ ᱛᱚ ᱜᱟᱛᱮ ᱠᱚ, ᱯᱷᱟᱭᱱᱟᱞᱤ ᱱᱤᱛᱚᱜ ᱦᱟᱸᱜ ᱦᱟᱴ ᱠᱷᱚᱱ ᱞᱮ ᱚᱰᱚᱠ ᱮᱱᱟ᱾ ᱦᱟᱴ ᱠᱷᱚᱱ ᱚᱰᱚᱠ ᱠᱟᱛᱮ ᱱᱚᱜᱼᱚᱭ ᱜᱟᱹᱰᱤ ᱨᱮᱞᱮ ᱫᱩᱲᱩᱵ ᱟᱠᱟᱱᱟ᱾ ᱛᱚ ᱧᱮᱞ ᱠᱮᱫ ᱛᱟᱵᱚᱱᱟᱯᱮ ᱪᱮᱫ ᱠᱚᱞᱮ ᱦᱟᱴ ᱠᱮᱜᱼᱟ, ᱢᱮᱱᱫᱚ ᱱᱤᱦᱟᱹᱛᱤ ᱯᱮ ᱵᱟᱰᱟᱭ ᱠᱟᱜ ᱛᱟᱵᱚᱱᱟ, ᱫᱩᱥᱨᱟᱹ ᱮᱱᱛᱮ ᱨᱮᱦᱚᱸ ᱱᱟᱥᱮ ᱱᱟᱥᱮᱧ ᱞᱟᱹᱭᱮᱜᱼᱟ᱾ ᱯᱩᱭᱞᱩ ᱦᱟᱸᱜ ᱚᱱᱟ ᱠᱟᱨᱟᱦᱤ ᱴᱷᱮᱱ ᱞᱮ ᱪᱟᱞᱟᱣᱮᱱᱟ, ᱠᱟᱨᱟᱦᱤ ᱞᱮ ᱠᱤᱨᱤᱧ ᱠᱮᱫ ᱛᱮ ᱛᱟᱨᱯᱚᱨᱮ ᱴᱩᱠᱩᱡ ᱞᱮ ᱠᱤᱨᱤᱧ ᱠᱮᱜᱼᱟ, ᱦᱩᱰᱤᱧ ᱧᱚᱜ ᱴᱩᱠᱩᱡ᱾ ᱤᱱᱟᱹ ᱛᱟᱭᱚᱢ ᱦᱟᱸᱜ ᱛᱟᱨᱯᱚᱨᱮ ᱦᱟᱴ ᱵᱷᱤᱛᱤᱨ ᱞᱮ ᱵᱚᱞᱚᱭᱮᱱᱟ, ᱛᱟᱨᱯᱚᱨᱮ ᱦᱟᱸᱜ ᱠᱤᱨᱤᱧ ᱦᱩᱭᱱᱟ, ᱱᱩᱰᱤᱭᱟᱹ ᱠᱚ ᱠᱤᱨᱤᱧ ᱦᱩᱭᱱᱟ᱾ ᱤᱱᱟᱹ ᱛᱟᱭᱚᱢ ᱟᱨᱦᱚᱸ ᱦᱟᱴᱟᱜ ᱠᱚ ᱠᱤᱨᱤᱧ ᱦᱩᱭᱱᱟ, ᱛᱟᱨᱯᱚᱨᱮ ᱟᱨᱦᱚᱸ ᱜᱩᱲ ᱠᱚ ᱠᱤᱨᱤᱧ ᱦᱩᱭᱱᱟ, ᱛᱟᱵᱮᱱ, ᱠᱷᱟᱹᱡᱟᱹᱲᱤ, ᱛᱟᱨᱯᱚᱨᱮ ᱵᱤᱴᱤ ᱵᱟᱠᱷᱨᱟ ᱡᱩᱛᱟᱹ ᱢᱤᱫᱴᱟᱝ ᱠᱤᱨᱤᱧ ᱦᱩᱭᱱᱟ ᱥᱟᱠᱨᱟᱛ ᱩᱯᱚᱞᱚᱠᱠᱷᱮ, ᱟᱨ ᱵᱤᱴᱤ ᱵᱟᱠᱷᱨᱟ ᱰᱨᱮᱥ ᱢᱤᱫᱴᱟᱝ ᱠᱤᱨᱤᱧ ᱦᱩᱭᱱᱟ᱾ ᱡᱤᱱᱥ ᱰᱨᱮᱥ ᱵᱟᱝ ᱛᱟᱦᱮᱸ ᱠᱟᱱᱟ ᱵᱤᱴᱤ ᱴᱷᱮᱡ, ᱵᱤᱴᱤ ᱵᱟᱠᱷᱨᱟ, ᱛᱚ ᱚᱱᱟ ᱠᱤᱨᱤᱧ ᱦᱩᱭᱱᱟ᱾ ᱤᱱᱟᱹ ᱛᱟᱭᱚᱢ ᱦᱟᱸᱜ ᱞᱮ ᱪᱟᱞᱟᱣᱮᱱᱟ, ᱟᱨᱦᱚᱸ ᱪᱤᱱᱤ ᱠᱚ ᱦᱟᱛᱟᱣ ᱦᱩᱭᱱᱟ᱾ ᱛᱟᱨᱯᱚᱨᱮ ᱦᱟᱱᱠᱟ ᱛᱮᱞᱮ ᱟᱹᱪᱩᱨᱮᱱᱟ ᱱᱟᱣᱟ ᱢᱩᱪᱟᱹᱫ ᱥᱮᱱ ᱛᱮ᱾ ᱚᱱᱛᱮ ᱨᱮ ᱪᱮᱫ ᱢᱮᱡᱤᱠ ᱠᱚᱠᱚ ᱫᱮᱠᱷᱟᱣᱮᱫ ᱛᱟᱦᱮᱸᱜᱼᱟ, ᱢᱮᱡᱤᱠ ᱢᱟ ᱵᱟᱝᱟ, ᱪᱮᱫ ᱨᱟᱱ ᱛᱟᱨ ᱠᱚ ᱟᱹᱠᱷᱨᱤᱧᱮᱫ ᱛᱟᱦᱮᱸᱫ, ᱨᱟᱱ ᱠᱚ ᱟᱹᱠᱷᱨᱤᱧᱮᱫ ᱛᱟᱦᱮᱸᱫ᱾ ᱤᱱᱟᱹ ᱛᱟᱭᱚᱢ ᱪᱷᱟᱸᱠᱟ ᱪᱷᱟᱹᱠᱤ ᱡᱤᱱᱤᱥ ᱠᱚ ᱦᱟᱛᱟᱣ ᱦᱩᱭᱱᱟ᱾ ᱵᱟᱫ ᱵᱟᱹᱠᱤ ᱢᱟ ᱦᱟᱸᱜ ᱚᱲᱟᱜ ᱨᱮ ᱵᱮᱱᱟᱜᱼᱟ, ᱚᱱᱟ ᱢᱟ ᱦᱟᱸᱜ ᱦᱚᱞᱚᱝ ᱞᱮᱴᱚ ᱨᱮᱱᱟᱜ ᱠᱟᱹᱢᱤ ᱠᱟᱱᱟ ᱦᱟᱸᱜ᱾ ᱵᱟᱫ ᱵᱟᱹᱠᱤ ᱯᱤᱴᱷᱟᱹ ᱠᱚ ᱦᱟᱸᱜ, ᱚᱱᱟ ᱠᱚ ᱢᱟ ᱦᱟᱸᱜ ᱵᱮᱱᱟᱜᱼᱟ᱾ ᱛᱚ ᱴᱷᱤᱠ ᱜᱮᱭᱟ, ᱦᱟᱴ ᱯᱮ ᱧᱮᱞ ᱠᱮᱜᱼᱟ, ᱱᱚᱣᱟ ᱫᱚ ᱦᱩᱭᱩᱜ ᱠᱟᱱᱟ ᱫᱷᱩᱢᱥᱟᱹᱭ ᱦᱟᱴ᱾ ᱫᱷᱩᱢᱥᱟᱹᱭ ᱦᱟᱴ, ᱳᱭᱮᱥᱴ ᱵᱮᱝᱜᱚᱞ ᱨᱮᱱᱟᱜ ᱱᱚᱣᱟ ᱫᱚ ᱫᱷᱩᱢᱥᱟᱹᱭ ᱦᱟᱴ ᱠᱟᱱᱟ᱾ ᱟᱞᱮ ᱫᱚ ᱦᱟᱸᱜ ᱱᱚᱸᱰᱮ ᱫᱚ 10 ᱠᱤᱞᱳᱢᱤᱴᱟᱨ ᱞᱮ ᱦᱩᱭᱩᱜᱼᱟ, ᱵᱚᱰᱚᱨ ᱠᱟᱱᱟ, ᱵᱚᱰᱚᱨ ᱢᱩᱪᱟᱹᱫ, ᱢᱟᱱᱮ ᱵᱮᱝᱜᱚᱞ ᱢᱩᱪᱟᱹᱫ, ᱩᱲᱤᱥᱥᱟ ᱢᱩᱪᱟᱹᱫ, ᱚᱱᱮ ᱚᱱᱠᱟᱱᱟᱜ ᱦᱟᱴ ᱠᱟᱱᱟ, ᱛᱟᱞᱟ ᱵᱚᱰᱚᱨ ᱨᱮᱱᱟᱜ ᱦᱟᱴ ᱠᱟᱱᱟ᱾ ᱟᱞᱮ ᱫᱚ ᱦᱟᱸᱜ ᱩᱲᱤᱥᱥᱟ ᱯᱟᱥᱴᱟ ᱠᱷᱚᱡ ᱞᱮ ᱦᱮᱡ ᱟᱠᱟᱱᱟ᱾ ᱫᱚᱠᱟᱱ ᱟᱫᱷᱟ ᱩᱲᱤᱥᱥᱟ ᱨᱮᱱ ᱦᱮᱱᱟᱜ ᱠᱚᱣᱟ, ᱟᱫᱷᱟ ᱵᱮᱝᱜᱚᱞ ᱨᱮᱱ ᱦᱮᱱᱟᱜ ᱠᱚᱣᱟ, ᱦᱚᱲ ᱦᱚᱸ ᱚᱱᱠᱟ ᱜᱮ ᱵᱮᱝᱜᱚᱞ ᱨᱮᱱ ᱟᱫᱷᱟ ᱦᱮᱱᱟᱜ ᱠᱚᱣᱟ, ᱩᱲᱤᱥᱥᱟ ᱨᱮᱱ ᱟᱫᱷᱟ ᱦᱮᱱᱟᱜ ᱠᱚᱣᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱱᱟᱣᱟ ᱥᱮᱨᱢᱟ ᱨᱮᱱᱟᱜ ᱱᱟᱣᱟ ᱥᱟᱠᱨᱟᱛ ᱦᱟᱴ 2024 ᱨᱮᱱᱟᱜ, ᱱᱚᱣᱟ ᱫᱚ ᱫᱷᱩᱢᱥᱟᱹᱭ ᱨᱮᱱᱟᱜ ᱥᱟᱠᱨᱟᱛ ᱦᱟᱴ ᱠᱟᱱᱟ᱾ ᱱᱤᱭᱟᱹ ᱢᱟᱲᱟᱝ ᱨᱮ ᱢᱤᱫᱴᱟᱝ ᱥᱟᱠᱨᱟᱛ ᱦᱟᱴ ᱤᱧ ᱟᱲᱟᱜ ᱞᱮᱜᱼᱟ, ᱚᱱᱟ ᱫᱚ ᱛᱟᱦᱮᱸ ᱠᱟᱱᱟ ᱱᱚᱲᱜᱚᱡᱟ ᱨᱮᱱᱟᱜ ᱥᱟᱠᱨᱟᱛ ᱦᱟᱴ, ᱢᱮᱱᱫᱚ ᱚᱱᱟ ᱫᱚ ᱩᱲᱤᱥᱥᱟ ᱨᱮᱱᱟᱜ ᱥᱟᱠᱨᱟᱛ ᱦᱟᱴ᱾ ᱛᱚ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ, ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱭᱟᱹ ᱛᱟᱭᱚᱢ ᱪᱮᱫ ᱠᱚ ᱦᱟᱸᱜ ᱥᱟᱠᱨᱟᱛ ᱚᱠᱟ ᱞᱮᱠᱟ ᱞᱮ ᱢᱟᱱᱟᱣᱮᱜᱼᱟ, ᱚᱱᱟᱧ ᱧᱮᱞ ᱦᱚᱪᱚ ᱯᱮ ᱛᱟᱵᱚᱱᱟ᱾